ᱵᱚᱭᱦᱟ, ᱥᱟᱱᱟᱢ ᱠᱷᱚᱱᱟᱜ ᱢᱟᱲᱟᱝ ᱛᱮ ᱢᱟᱨᱟᱝ ᱠᱚᱫᱚ ᱥᱤᱵᱤᱞ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱟᱫᱚ ᱛᱮᱦᱮᱧ ᱦᱚᱸ ᱟᱨ ᱢᱤᱫᱴᱟᱝ ᱦᱩᱰᱤᱧ ᱢᱟᱪᱷᱟ ᱵᱷᱤᱰᱤᱭᱳᱧ ᱟᱹᱜᱩ ᱟᱠᱟᱫ ᱛᱟᱵᱚᱱᱟ᱾ ᱚᱱᱟ ᱵᱷᱤᱰᱤᱭᱳ ᱛᱷᱩᱛᱤ ᱨᱮᱱᱟᱜ ᱧᱩᱛᱩᱢ ᱫᱚ ᱦᱩᱭᱩᱜ ᱠᱟᱱᱟ ᱨᱤᱱ᱾ ᱛᱚ ᱢᱟ ᱛᱟᱦᱚᱞᱮ ᱢᱩᱪᱟᱹᱫ ᱦᱟᱹᱵᱤᱡ ᱵᱚᱱ ᱟᱸᱡᱚᱢ ᱥᱟᱸᱜᱮ ᱠᱟᱜ ᱢᱟ᱾ ᱛᱚ ᱵᱚᱭᱦᱟ, ᱟᱭᱢᱟ ᱦᱚᱲᱟᱜ ᱢᱚᱪᱟ ᱨᱮ ᱠᱷᱚᱱᱟᱜ ᱨᱤᱱ ᱠᱟᱛᱷᱟ ᱫᱚᱵᱚᱱ ᱟᱸᱡᱚᱢ ᱟᱠᱟᱫ ᱜᱮᱭᱟ᱾ ᱟᱨ ᱱᱚᱝᱠᱟ ᱦᱚᱸᱵᱚᱱ ᱢᱮᱱᱟ ᱡᱮ ᱤᱧ ᱫᱚ ᱟᱹᱰᱤ ᱡᱳᱨ ᱨᱤᱱᱤ ᱨᱮ ᱢᱤᱱᱟᱹᱧᱟ᱾ ᱟᱨ ᱱᱚᱝᱠᱟ ᱦᱚᱸᱵᱚᱱ ᱢᱮᱱ ᱵᱟᱲᱟᱭᱟ ᱪᱮᱛᱟ ᱟᱭᱳᱼᱵᱟᱵᱟᱣᱟᱜ ᱨᱤᱱ ᱫᱚ ᱚᱦᱚᱵᱚᱱ ᱦᱟᱞᱟ ᱫᱟᱲᱮ ᱠᱮᱭᱟ᱾ ᱟᱵᱚ ᱚᱱᱟ ᱫᱚ ᱪᱮᱛᱟ ᱛᱤᱥ ᱦᱚᱸ ᱵᱟᱝ, ᱟᱫᱚ ᱵᱟᱝ ᱦᱟᱞᱟᱜᱼᱟ᱾ ᱟᱭᱢᱟ ᱯᱩᱛᱷᱤ ᱠᱚᱨᱮ ᱜᱤᱧ ᱯᱟᱲᱦᱟᱣ ᱧᱟᱢ ᱵᱟᱲᱟ ᱟᱠᱟᱫᱟ ᱡᱮ ᱚᱱᱚᱞᱤᱭᱟᱹ ᱚᱱᱟ ᱯᱩᱛᱷᱤ ᱨᱮ ᱡᱟᱦᱟᱸᱭ ᱠᱚ ᱥᱚᱦᱚᱫ ᱠᱚ ᱮᱢ ᱟᱠᱟᱫᱟ, ᱩᱱᱠᱩᱣᱟᱜ ᱨᱤᱱ ᱵᱟᱝ ᱦᱟᱞᱟ ᱨᱮᱱᱟᱜ ᱠᱟᱛᱷᱟ ᱠᱚᱦᱚᱸ ᱚᱞ ᱢᱮᱱᱟᱜᱼᱟ᱾ ᱟᱫᱚ ᱚᱱᱟ ᱠᱚ ᱯᱟᱲᱦᱟᱣ ᱧᱟᱢ ᱠᱷᱚᱱ ᱜᱮ ᱤᱧ ᱫᱚ ᱟᱹᱰᱤ ᱢᱟᱨᱟᱝ ᱪᱤᱱᱛᱟᱹ ᱵᱷᱟᱵᱽᱱᱟ ᱯᱟᱲᱟᱣ ᱜᱚᱫᱚᱜ ᱞᱮᱠᱟᱧ ᱟᱴᱠᱟᱨ ᱜᱚᱫ ᱜᱮᱭᱟ᱾ ᱪᱮᱫᱟᱜ ᱥᱮ ᱡᱟᱱᱟᱢ ᱛᱚᱨᱟ ᱠᱷᱚᱱ ᱜᱮ ᱤᱧ ᱫᱚ ᱨᱤᱱ ᱩᱫᱷᱟᱹᱨ ᱛᱮ ᱫᱷᱟᱨ ᱛᱮᱜᱮᱧ ᱯᱮᱨᱮᱡ ᱟᱠᱟᱱᱟ᱾ ᱡᱟᱱᱟᱢ ᱟᱭᱳᱭ ᱡᱟᱱᱟᱢ ᱠᱤᱫᱤᱧᱟ ᱟᱨ ᱦᱟᱨᱟ ᱵᱩᱨᱩ ᱠᱤᱫᱤᱧᱟ, ᱚᱱᱟ ᱢᱤᱫ ᱢᱟᱨᱟᱝ ᱨᱤᱱ ᱨᱤᱧ ᱯᱟᱲᱟᱣᱮᱱᱟ᱾ ᱟᱵᱚ ᱚᱱᱟ ᱫᱷᱟᱹᱨᱛᱤ ᱟᱭᱳᱭ ᱟᱯᱱᱟᱨ ᱠᱤᱫᱤᱧᱟ, ᱩᱱᱤ ᱴᱷᱮᱱ ᱦᱚᱸ ᱨᱤᱱᱤᱧ ᱛᱟᱦᱮᱸᱭᱮᱱᱟ᱾ ᱦᱚᱭ ᱦᱚᱸ ᱢᱩᱦᱚᱨ ᱛᱮ ᱤᱧᱟᱹᱜ ᱚᱱᱛᱚᱨ ᱵᱷᱤᱛᱟᱹᱨ ᱨᱮ ᱵᱚᱞᱚᱭᱮᱱᱟ᱾ ᱟᱨ ᱱᱤᱛ ᱨᱮᱦᱚᱸ ᱩᱰᱩᱝ ᱵᱚᱞᱚ ᱟᱠᱟ ᱢᱮᱱᱟᱭᱟ᱾ ᱩᱱᱤ ᱴᱷᱮᱱ ᱦᱚᱸ ᱨᱤᱱᱤ ᱨᱮᱜᱮ ᱢᱮᱱᱟᱜ ᱟᱠᱟᱫᱤᱧᱟ᱾ ᱟᱫᱚ ᱢᱤᱫ ᱫᱤᱱ ᱦᱚᱭ ᱫᱚᱧ ᱠᱩᱞᱤ ᱠᱮᱫᱮᱭᱟ ᱡᱮ ᱠᱟᱛᱷᱟᱧ, ᱟᱢ ᱫᱚ ᱨᱤᱱ ᱪᱤᱠᱟᱹᱛᱤᱧ ᱦᱟᱞᱟ ᱠᱟᱛᱟᱢᱟ? ᱟᱫᱚᱭ ᱢᱤᱛᱟᱹᱧ ᱠᱟᱱᱟ, ᱚᱱᱟ ᱫᱚ ᱟᱞᱚᱢ ᱪᱤᱱᱛᱟᱹᱭᱟ, ᱤᱧᱟᱹᱜ ᱫᱚ ᱥᱟᱦᱮᱫ ᱛᱮᱜᱮ ᱦᱟᱞᱟᱜ ᱛᱤᱧᱟ᱾ ᱟᱢ ᱚᱠᱟ ᱦᱤᱞᱳᱜ ᱱᱚᱣᱟ ᱫᱷᱟᱹᱨᱛᱤ ᱠᱷᱚᱱᱮᱢ ᱵᱤᱫᱟᱹᱭᱚᱜᱼᱟ, ᱤᱧ ᱛᱮᱜᱮᱧ ᱦᱟᱛᱟᱣ ᱨᱩᱣᱟᱹᱲ ᱛᱤᱧᱟ᱾ ᱟᱢ ᱫᱚ ᱨᱤᱱᱤ ᱨᱮ ᱵᱟᱹᱧ ᱫᱚᱦᱚ ᱢᱮᱭᱟ᱾ ᱮᱸᱰᱮ ᱟᱨᱦᱚᱸ ᱠᱟᱹᱡ ᱢᱚᱴᱟ ᱥᱟᱺᱦᱤᱡ ᱤᱧ ᱥᱟᱦᱮᱫ ᱧᱚᱜ ᱟᱱᱟ᱾ ᱫᱟᱜ ᱤᱧ ᱢᱮᱛᱟᱭ ᱠᱟᱱᱟ, ᱤᱧ ᱡᱟᱱᱟᱢᱮᱱ ᱛᱟᱭᱚᱢ ᱠᱷᱚᱱ ᱜᱮ ᱫᱷᱟᱹᱭ ᱵᱩᱰᱷᱤ ᱦᱚᱸ ᱟᱢᱟᱜ ᱫᱟᱜ ᱛᱮᱜᱮᱭ ᱟᱹᱨᱩᱵ ᱯᱷᱟᱨᱪᱟ ᱠᱤᱫᱤᱧᱟ᱾ ᱟᱢ ᱴᱷᱮᱱ ᱦᱚᱸᱛᱚ ᱨᱤᱱᱤ ᱫᱚ ᱢᱤᱱᱟᱹᱧᱟ᱾ ᱫᱟᱜ ᱮ ᱢᱮᱱ ᱠᱮᱫᱟ, ᱩᱱᱟᱹᱜ ᱦᱟᱹᱵᱤᱡ ᱮᱢ ᱪᱤᱱᱛᱟᱹ ᱵᱷᱟᱵᱽᱱᱟᱜ ᱠᱟᱱᱟ? ᱤᱧ ᱫᱚ ᱟᱢ ᱥᱩᱢᱩᱝ ᱫᱚ ᱵᱟᱝ, ᱱᱚᱣᱟ ᱫᱷᱟᱹᱨᱛᱤ ᱨᱮᱱ ᱥᱟᱱᱟᱢ ᱢᱟᱹᱱᱢᱤ ᱥᱟᱞᱟᱜ ᱛᱮ ᱡᱤᱵᱽᱼᱡᱤᱭᱟᱹᱞᱤ, ᱫᱟᱨᱮ ᱱᱟᱹᱲᱤ ᱠᱚᱦᱚᱸᱧ ᱥᱮᱵᱟᱭᱮᱫ ᱠᱚᱣᱟ᱾ ᱤᱧ ᱫᱚ ᱫᱷᱟᱹᱨᱛᱤ ᱠᱷᱚᱱ ᱟᱥᱢᱟᱱ ᱨᱮᱦᱚᱸ ᱢᱤᱱᱟᱹᱧᱟ᱾ ᱟᱯᱮᱭᱟᱜ ᱨᱤᱱ ᱡᱩᱫᱤᱧ ᱦᱟᱛᱟᱣ ᱨᱩᱣᱟᱹᱲ ᱛᱟᱯᱮᱭᱟ, ᱛᱟᱦᱞᱮ ᱚᱱᱟ ᱫᱚᱦᱚ ᱡᱟᱭᱜᱟ ᱨᱮᱱᱟᱜ ᱢᱟ ᱴᱷᱟᱶ ᱜᱮ ᱵᱟᱹᱱᱩᱜ ᱛᱤᱧ ᱫᱚ᱾ ᱚᱱᱟᱛᱮ ᱤᱧᱟᱹᱜ ᱚᱱᱟ ᱨᱤᱱ ᱫᱚ ᱦᱟᱞᱟ ᱵᱟᱝ ᱦᱩᱭᱩᱜ ᱛᱟᱯᱮᱭᱟ᱾ ᱟᱢ ᱚᱠᱟ ᱦᱤᱞᱳᱜ ᱮᱢ ᱪᱟᱞᱟᱜᱼᱟ, ᱚᱱᱟ ᱜᱮᱢ ᱥᱟᱨᱮᱡ ᱦᱚᱴᱚ ᱠᱟᱜᱼᱟ᱾ ᱚᱱᱟ ᱛᱮᱜᱮ ᱟᱨᱦᱚᱸ ᱮᱴᱟᱜ ᱦᱚᱲᱤᱧ ᱥᱟᱴᱟᱣ ᱠᱟᱠᱚᱣᱟ᱾ ᱟᱫᱚᱧ ᱢᱮᱛᱟᱭ ᱠᱟᱱᱟ, ᱤᱧᱟᱹᱜ ᱟᱨ ᱢᱤᱫᱴᱟᱝ ᱱᱮᱦᱚᱨ ᱛᱤᱧ, ᱤᱧ ᱱᱚᱣᱟ ᱫᱷᱟᱹᱨᱛᱤ ᱠᱷᱚᱱ ᱪᱟᱞᱟᱣ ᱛᱟᱭᱚᱢ ᱤᱧᱟᱹᱜ ᱡᱟᱝ ᱵᱟᱦᱟ ᱟᱹᱨᱩᱵ ᱚᱠᱛᱚ ᱨᱮᱦᱚᱸ ᱟᱛᱳ ᱦᱚᱲ, ᱯᱮᱲᱟ ᱦᱚᱲ ᱠᱚ ᱜᱚᱲᱚ ᱟᱠᱚ ᱢᱮ᱾ ᱫᱟᱜ ᱮ ᱢᱮᱛᱟᱫᱤᱧᱟ, ᱟᱞᱚᱢ ᱪᱤᱱᱛᱟᱹᱭᱟ, ᱤᱧ ᱴᱷᱮᱱ ᱜᱮᱛᱚ ᱠᱚ ᱢᱮᱥᱟ ᱦᱚᱴᱚ ᱠᱟᱢᱟ᱾ ᱟᱫᱚ ᱪᱤᱠᱟᱹᱛᱮ ᱨᱤᱱ ᱨᱮᱫᱚᱢ ᱛᱟᱦᱮᱱ ᱠᱟᱱᱟ? ᱥᱤᱛᱩᱝ ᱤᱧ ᱠᱩᱞᱤ ᱠᱮᱫᱮᱭᱟ, ᱟᱢ ᱴᱷᱮᱱ ᱦᱚᱸᱛᱚ ᱨᱤᱱᱤ ᱢᱤᱱᱟᱹᱧᱟ᱾ ᱥᱤᱛᱩᱝ ᱮ ᱢᱮᱱ ᱠᱮᱜᱼᱟ, ᱤᱧ ᱫᱚ ᱚᱠᱚᱭᱟᱜ ᱨᱤᱱ ᱛᱤᱱᱟᱹᱜ ᱦᱩᱭᱩᱜ ᱠᱟᱱᱟ ᱟᱨ ᱚᱱᱟ ᱦᱤᱥᱟᱹᱵ ᱡᱚᱠᱷᱟ ᱦᱚᱲ ᱫᱚ ᱵᱟᱹᱧ ᱫᱚᱦᱚ ᱟᱠᱟᱫ ᱠᱚᱣᱟ᱾ ᱚᱱᱟ ᱧᱮᱧᱮᱞ ᱨᱮᱱᱟᱜ ᱚᱠᱛᱚ ᱦᱚᱸ ᱵᱟᱹᱱᱩᱜ ᱛᱤᱧᱟ᱾ ᱚᱠᱚᱭ ᱛᱤᱱᱨᱮ ᱛᱤᱱᱟᱹᱜ ᱥᱤᱛᱩᱝ ᱤᱧ ᱮᱢ ᱫᱟᱲᱮᱭᱟᱭ ᱠᱟᱱᱟ, ᱚᱱᱟ ᱨᱮᱜᱮ ᱤᱧᱟᱹᱜ ᱫᱚ ᱠᱩᱥᱤ ᱫᱚ᱾ ᱫᱩᱠ ᱫᱚ ᱫᱷᱟᱹᱨᱛᱤ ᱨᱮ ᱱᱚᱝᱠᱟᱱ ᱩᱠᱩ ᱴᱷᱟᱶ ᱠᱚᱦᱚᱸ ᱢᱮᱱᱟᱜᱼᱟ, ᱚᱱᱟ ᱠᱚᱨᱮ ᱦᱚᱸ ᱵᱟᱹᱧ ᱥᱮᱴᱮᱨ ᱫᱟᱲᱮᱭᱟᱜ ᱠᱟᱱᱟ᱾ ᱟᱢ ᱴᱷᱮᱱ ᱛᱤᱱ ᱠᱷᱚᱱᱤᱧ ᱛᱟᱦᱮᱱ ᱠᱟᱱᱟ, ᱵᱟᱝ ᱨᱮᱫᱚ ᱤᱧ ᱴᱷᱮᱱ ᱜᱤᱧ ᱨᱩᱣᱟᱹᱲ ᱦᱤᱡᱩᱜ ᱠᱟᱱᱟ᱾ ᱟᱫᱚ ᱟᱢᱟᱜ ᱨᱤᱱ ᱫᱚ ᱚᱠᱟᱨᱮ ᱛᱟᱦᱮᱱ ᱠᱟᱱᱟ? ᱥᱮᱸᱜᱮᱞᱤᱧ ᱠᱩᱞᱤ ᱠᱮᱫᱮᱭᱟ, ᱢᱮᱛᱟᱫᱮᱭᱟᱹᱧ, ᱤᱧ ᱨᱮᱱ ᱢᱮᱥᱟᱜ ᱠᱟᱱ ᱫᱚ, ᱟᱫᱚ ᱨᱤᱱ ᱫᱚ ᱚᱠᱟᱨᱮ ᱛᱟᱦᱮᱱ ᱠᱟᱱ ᱛᱟᱢᱟ? ᱫᱷᱟᱹᱨᱛᱤ ᱦᱚᱸᱭ ᱢᱮᱛᱟᱫᱤᱧᱟ, ᱜᱚᱡ ᱛᱟᱭᱚᱢ ᱤᱧᱟᱹᱜ ᱫᱷᱩᱲᱤ ᱦᱟᱥᱟ ᱨᱮᱜᱮ ᱛᱚᱢ ᱢᱮᱥᱟᱜ ᱠᱟᱱᱟ, ᱟᱫᱚ ᱪᱤᱠᱟᱹᱛᱮ ᱨᱤᱱ ᱨᱮᱫᱚᱢ ᱦᱟᱞᱟᱜ ᱠᱟᱱᱟ, ᱛᱟᱦᱮᱱ ᱠᱟᱱᱟ? ᱢᱟ ᱮᱱᱠᱷᱟᱱ ᱵᱚᱭᱦᱟ, ᱟᱫᱚ ᱛᱮᱦᱮᱧᱟᱜ ᱫᱚ ᱱᱤᱱᱟᱹᱜ ᱜᱮ ᱦᱩᱰᱤᱧ ᱥᱟᱺᱦᱤᱡ ᱜᱤᱧ ᱛᱷᱩᱛᱤᱭᱮᱫ ᱛᱟᱵᱚᱱᱟ᱾ ᱢᱟ ᱮᱱᱠᱷᱟᱱ ᱥᱟᱱᱟᱢ ᱠᱚᱜᱮ ᱫᱚᱦᱲᱟ ᱛᱮ ᱥᱤᱵᱤᱞ ᱡᱚᱦᱟᱨ ᱟᱨ ᱠᱩᱥᱤ ᱨᱟᱹᱥᱠᱟᱹ ᱨᱮ ᱛᱟᱦᱮᱸ ᱠᱚᱜ ᱛᱟᱵᱚᱱ ᱯᱮ᱾